ᱥᱴᱟᱨᱴ ᱮᱱᱟ᱾ ᱡᱚᱦᱟᱨ᱾ ᱦᱮᱸ, ᱡᱚᱦᱟᱨ ᱜᱮ᱾ ᱡᱚᱦᱟᱨ, ᱡᱚᱦᱟᱨ᱾ ᱟᱫᱚ ᱟᱸᱡᱚᱢ ᱵᱟᱲᱟ ᱠᱟᱛᱮ ᱱᱤᱛᱚᱜ ᱦᱮᱡ ᱦᱩᱭ ᱟᱠᱟᱱᱟ ᱡᱮ ᱫᱩᱨᱜᱟᱹ ᱯᱨᱚᱥᱟᱫᱽ ᱢᱩᱨᱢᱩ ᱟᱸᱡᱚᱢ ᱟᱠᱟᱫ ᱟᱹᱧ ᱥᱮᱫᱟᱭ ᱢᱤᱫ ᱜᱤᱫᱽᱨᱟᱹ ᱠᱷᱚᱱ, ᱟᱫᱚ ᱠᱳᱞᱠᱟᱛᱟ ᱫᱤᱥᱚᱢ ᱠᱷᱚᱱᱤᱧ ᱥᱚᱦᱚᱨ ᱥᱮᱴᱮᱨᱮᱫ ᱠᱟᱱᱟ᱾ ᱱᱟᱭ ᱜᱮ᱾ ᱟᱫᱚ ᱠᱩᱠᱞᱤ ᱢᱟ ᱟᱹᱰᱤ ᱜᱮ ᱨᱟᱠᱟᱵ ᱠᱟᱱᱟ, ᱟᱹᱰᱤ ᱥᱮᱫᱟᱭ ᱨᱤᱱᱤᱡ ᱥᱮᱨᱮᱧᱤᱭᱟᱹ ᱠᱟᱱᱟᱢ᱾ ᱦᱳᱭ ᱛᱚ᱾ ᱟᱫᱚ ᱟᱹᱛᱩ ᱫᱤᱥᱚᱢ ᱫᱚ ᱚᱠᱟᱨᱮ ᱛᱟᱵᱤᱱ? ᱟᱹᱞᱤᱧ ᱫᱚ ᱱᱟᱦᱟᱜ ᱧᱩᱛᱩᱢ ᱛᱟᱹᱞᱤᱧ ᱫᱩᱨᱜᱟ ᱯᱨᱚᱥᱟᱫᱽ ᱢᱩᱨᱢᱩ᱾ ᱟᱹᱞᱤᱧᱟᱜ ᱟᱹᱛᱩ ᱧᱩᱛᱩᱢ ᱫᱚ ᱨᱟᱡᱽᱫᱟ᱾ ᱟᱨ ᱫᱤᱠᱩ ᱛᱮᱫᱚ ᱨᱟᱡᱽᱫᱚᱦᱟ ᱦᱚᱸᱠᱚ ᱢᱮᱛᱟᱜᱟᱜ ᱠᱟᱱᱟ᱾ ᱟᱪᱪᱷᱟ᱾ ᱟᱨ ᱱᱚᱣᱟ ᱯᱳᱥᱴ ᱦᱚᱸ ᱨᱟᱡᱽᱫᱚᱦᱟ ᱜᱮ᱾ ᱟᱵᱚᱣᱟᱜ ᱯᱚᱱᱚᱛ ᱫᱚ ᱡᱷᱟᱲᱠᱷᱚᱸᱰ ᱟᱨ ᱫᱤᱥᱚᱢ ᱛᱟᱵᱚᱱ ᱢᱟ ᱵᱷᱟᱨᱚᱛ᱾ ᱡᱟᱭᱦᱳᱠ᱾ ᱱᱚᱜᱼᱚᱭ ᱡᱮ ᱟᱢᱟᱜ ᱡᱟᱱᱟᱢ ᱫᱚ ᱚᱠᱟ ᱡᱚᱠᱷᱚᱱ ᱦᱩᱭ ᱟᱠᱟᱱᱟ? ᱡᱟᱱᱟᱢ, ᱰᱮᱴ ᱚᱯᱷ ᱵᱟᱨᱛᱷ ᱡᱟᱦᱟᱸ? ᱰᱮᱴ ᱚᱯᱷ ᱵᱟᱨᱛᱷ ᱫᱚ ᱚᱠᱴᱳᱵᱚᱨ᱾ ᱟᱪᱪᱷᱟ᱾ ᱢᱟᱱᱮ ᱫᱟᱸᱥᱟᱭ ᱵᱚᱸᱜᱟ ᱢᱮᱱ ᱜᱟᱱᱚᱜᱼᱟ᱾ ᱫᱟᱸᱥᱟᱭ ᱵᱚᱸᱜᱟ 10 ᱚᱠᱴᱳᱵᱚᱨ, 3 ᱚᱠᱴᱳᱵᱚᱨ᱾ 3 ᱚᱠᱴᱳᱵᱚᱨ᱾ 3 ᱚᱠᱴᱳᱵᱚᱨ 1953᱾ 53 ᱨᱮ ᱟᱢᱟᱜ 53 ᱨᱮ ᱡᱚᱱᱚᱢ᱾ 3 ᱚᱠᱴᱳᱵᱚᱨ, ᱢᱟᱱᱮ 1953 ᱨᱮ᱾ ᱟᱪᱪᱷᱟ, ᱱᱚᱜᱼᱚᱭ ᱡᱮ ᱱᱚᱣᱟ ᱟᱢ ᱥᱮᱨᱮᱧ ᱨᱮᱢ ᱟᱬᱜᱚ ᱟᱠᱟᱱᱟ, ᱱᱩᱱᱟᱹᱜ ᱧᱩᱛᱩᱢ ᱫᱤᱥᱚᱢ ᱨᱮ ᱯᱟᱥᱱᱟᱣ ᱟᱠᱟᱱᱟ, ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱟᱢ ᱞᱮᱠᱟᱱ ᱥᱮᱨᱮᱧᱤᱭᱟᱹ ᱱᱤᱛᱚᱜ ᱫᱷᱟᱹᱵᱤᱡ ᱦᱚᱸ ᱤᱧᱟᱹᱜ ᱦᱩᱫᱤᱥ ᱛᱮ ᱟᱹᱣᱨᱤ ᱠᱚ ᱚᱯᱮᱞᱚᱜᱼᱟ᱾ ᱟᱨ ᱛᱟᱨᱯᱚᱨᱮ ᱟᱢᱟᱜ ᱵᱟᱱᱟᱢ ᱠᱚᱴᱟᱵ ᱡᱟᱦᱟᱸ ᱞᱮ ᱟᱸᱡᱚᱢᱟ, ᱱᱤᱛᱚᱜ ᱫᱷᱟᱹᱵᱤᱡ ᱟᱢᱟᱜ ᱞᱮᱠᱟ ᱵᱟᱱᱟᱢ ᱠᱚᱴᱟᱵ ᱵᱟᱞᱮ ᱟᱸᱡᱚᱢ ᱫᱟᱲᱮᱭᱟᱜ ᱠᱟᱱᱟ᱾ ᱛᱚ ᱱᱚᱣᱟ ᱠᱚᱫᱚ ᱟᱢ ᱫᱚ ᱚᱠᱟ ᱠᱷᱚᱱᱮᱢ ᱥᱮᱬᱟ ᱠᱮᱜᱼᱟ? ᱱᱚᱣᱟ ᱠᱚᱫᱚ ᱢᱮᱱ ᱜᱟᱱᱚᱜᱼᱟ ᱥᱟᱫᱷᱟᱣ ᱪᱮᱛᱟᱱ ᱨᱮ᱾ ᱟᱨ ᱱᱚᱣᱟ ᱠᱚᱫᱚ ᱚᱠᱚᱭ ᱦᱚᱸ ᱡᱟᱱᱟᱢ ᱛᱚᱨᱟ ᱫᱚ ᱵᱟᱠᱚ ᱪᱮᱫ ᱟᱹᱜᱩ ᱟᱠᱟᱱᱟ᱾ ᱢᱚᱱ ᱛᱟᱦᱮᱸ ᱠᱟᱱᱟ, ᱤᱧ ᱚᱞᱚᱜ ᱠᱟᱱ ᱚᱠᱛᱚ ᱨᱮᱜᱮ, ᱢᱟᱱᱮ ᱟᱥᱲᱟ ᱨᱮ ᱡᱚᱠᱷᱚᱱ ᱛᱟᱦᱮᱸ ᱠᱟᱱᱟ, ᱥᱴᱮᱱᱰᱟᱨᱰ 5 ᱨᱤᱧ ᱛᱟᱦᱮᱸ ᱠᱟᱱ ᱡᱚᱠᱷᱚᱱ ᱠᱚᱨᱮ ᱠᱷᱚᱱ ᱜᱮ ᱵᱟᱱᱟᱢ ᱨᱩ ᱫᱩᱧ ᱥᱮᱬᱟ ᱟᱠᱟᱫᱼᱟ᱾ ᱟᱨ ᱤᱧᱟᱹᱜ ᱱᱚᱜᱼᱚ ᱱᱚᱣᱟ ᱛᱤ ᱡᱟᱸᱜᱟ ᱨᱮᱱᱟᱜ ᱱᱟᱪᱟᱨ, ᱢᱟᱱᱮ ᱢᱚᱴᱟᱢᱩᱴᱤ 15 ᱵᱚᱪᱷᱚᱨ ᱜᱟᱱ ᱱᱚᱣᱟ ᱪᱮᱫ ᱠᱚ ᱨᱟᱱ ᱢᱩᱨᱜᱟᱹᱱ ᱨᱮᱜᱮ ᱛᱟᱦᱮᱸᱭᱮᱱᱟ᱾ ᱚᱱᱟᱛᱮ ᱥᱮᱪᱮᱫ ᱫᱚ ᱟᱹᱰᱤ ᱛᱟᱭᱚᱢ ᱛᱮ ᱤᱧᱟᱹᱜ ᱫᱚ ᱦᱩᱭ ᱟᱠᱟᱱᱟ᱾ ᱟᱫᱚ ᱮᱱᱛᱮ ᱨᱮᱦᱚᱸ ᱢᱤᱫᱴᱟᱝ ᱥᱮᱪᱮᱫ ᱠᱟᱛᱮᱫ ᱱᱚᱣᱟ ᱢᱚᱱᱮ ᱛᱟᱦᱮᱸ ᱠᱟᱱᱟ ᱤᱧ ᱟᱵᱚᱣᱟᱜ ᱡᱮ ᱵᱟᱱᱟᱢ ᱨᱮᱭᱟᱜ ᱫᱟᱲᱮ ᱪᱮᱫ ᱠᱟᱱᱟ, ᱚᱱᱟᱧ ᱩᱨᱩᱢ ᱠᱮᱫ ᱛᱮ ᱤᱧᱟᱹᱜ ᱱᱚᱣᱟ ᱨᱮᱜᱮ᱾ ᱟᱨ ᱥᱟᱶᱛᱮ ᱜᱩᱨᱩ ᱜᱚᱢᱠᱮ ᱥᱟᱶ ᱤᱧ ᱛᱟᱦᱮᱸ ᱠᱟᱱᱟ, ᱩᱱᱤ ᱴᱷᱮᱱ ᱥᱮᱨᱮᱧ ᱠᱚ ᱮᱢᱟᱱ ᱠᱚ ᱟᱹᱰᱤᱜᱟᱱ ᱞᱤᱧ ᱛᱷᱩᱛᱤ ᱵᱟᱲᱟᱭᱟ᱾ ᱩᱱᱤ ᱥᱟᱶ ᱯᱟᱞᱮᱱ 3 ᱥᱮᱨᱢᱟ ᱫᱤᱱ ᱜᱟᱱ, ᱢᱟᱱᱮ 1976 ᱠᱷᱚᱱ 1979 ᱢᱟᱲᱟᱝ, ᱢᱟᱱᱮ 80, ᱢᱟᱱᱮ 79 ᱠᱚᱨᱮ ᱜᱮ, 76, 77, 78, 79 ᱨᱮ ᱱᱚᱰᱮ ᱨᱟᱡᱽᱫᱷᱟᱱᱤ ᱨᱩᱣᱟᱹᱲ ᱮᱱᱟ᱾ ᱠᱚᱨᱚᱱ ᱨᱤᱧ ᱛᱟᱦᱮᱸ ᱠᱟᱱᱟ, ᱨᱟᱡᱽᱫᱷᱟᱱᱤ ᱨᱩᱣᱟᱹᱲ ᱮᱱᱟ᱾ ᱢᱟᱱᱮ ᱜᱩᱨᱩ ᱜᱚᱢᱠᱮ ᱥᱟᱞᱟᱜ ᱦᱚᱸ ᱟᱢ ᱫᱚᱢ ᱫᱟᱬᱟ ᱟᱠᱟᱫᱟ? ᱫᱟᱬᱟ ᱟᱠᱟᱫᱟ᱾ ᱟᱡ ᱥᱟᱶ ᱛᱟᱦᱮᱸ ᱦᱚᱸᱧ ᱛᱟᱦᱮᱸ ᱟᱠᱟᱱᱟ᱾ 3 ᱥᱮᱨᱢᱟ ᱫᱤᱱ ᱩᱱᱤ ᱥᱟᱶ ᱯᱚᱛᱚᱵ ᱚᱞ ᱜᱚᱲᱚ ᱨᱮ ᱟᱡ ᱮ ᱚᱞᱟ, ᱤᱧ ᱫᱚ ᱠᱷᱟᱹᱞᱤ ᱚᱞᱤᱡ ᱦᱚᱲᱤᱧ ᱛᱟᱦᱮᱸ ᱠᱟᱱᱟ᱾ ᱟᱪᱪᱷᱟ᱾ ᱡᱟᱦᱟᱸ ᱠᱚ ᱠᱷᱟᱹᱞᱤ ᱠᱚ ᱚᱞ ᱤᱫᱤ ᱫᱚ, ᱟᱡ ᱚᱠᱟᱭ ᱢᱟᱱᱛᱟᱨ ᱤᱫᱤᱭᱟᱭ, ᱢᱮᱱ ᱤᱫᱤᱭᱟᱭ, ᱵᱟᱹᱠᱤ ᱤᱧ ᱫᱚ ᱠᱷᱟᱹᱞᱤ ᱚᱞ ᱨᱮᱜᱤᱧ ᱛᱟᱦᱮᱸ ᱠᱟᱱᱟ᱾ ᱢᱟᱱᱮ ᱥᱤᱫᱩ ᱠᱟᱹᱱᱦᱩ ᱥᱟᱱᱛᱟᱞ ᱦᱩᱞ, ᱦᱤᱛᱟᱹᱞ ᱨᱮᱭᱟᱜ ᱛᱷᱟᱨᱰ ᱯᱟᱨᱴ, ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱫᱷᱤᱨᱤ ᱜᱟᱲ, ᱟᱨ ᱨᱚᱱᱚᱲ ᱨᱮᱭᱟᱜ ᱛᱷᱟᱨᱰ ᱯᱟᱨᱴ ᱡᱟᱦᱟᱸᱭ ᱚᱞ ᱠᱮᱫᱟ, ᱚᱱᱟ ᱥᱟᱶᱛᱮ ᱚᱱᱟ ᱥᱚᱝᱥᱳᱫᱷᱚᱱ ᱨᱮ ᱟᱹᱠᱤᱱ ᱥᱟᱶ ᱤᱧ ᱛᱟᱦᱮᱸ ᱠᱟᱱᱟ᱾ ᱛᱟᱦᱮᱸ ᱠᱟᱱᱟ᱾ ᱢᱟᱱᱮ 1976 ᱠᱷᱚᱱ 79, ᱢᱟᱱᱮ 80, ᱛᱟᱨᱯᱚᱨ, ᱦᱳᱭ, 79 ᱜᱮ, ᱢᱟᱱᱮ 78 ᱦᱟᱹᱵᱤᱡ, 79 ᱨᱮᱫᱚ ᱛᱟᱢ ᱱᱚᱰᱮ ᱨᱟᱡᱽᱫᱷᱟᱱᱤ ᱦᱮᱡ ᱮᱱᱟ᱾ ᱟᱫᱚ ᱟᱡᱟᱜ ᱵᱚᱸᱜᱟ ᱛᱟᱞᱟ ᱛᱚ ᱢᱟᱱᱮ ᱪᱮᱫ ᱠᱚ, 1982 ᱨᱮ, 1982 ᱨᱮ ᱯᱷᱮᱵᱽᱨᱩᱣᱟᱨᱤ ᱨᱮ ᱵᱚᱸᱜᱟ ᱛᱟᱞᱟᱭᱮᱱᱟ᱾ ᱟᱫᱚ ᱩᱱ ᱡᱚᱦᱚᱱ ᱦᱚᱸ ᱱᱚᱰᱮ ᱢᱟᱨᱟᱝᱤᱡ ᱡᱟᱦᱟᱸᱭ ᱛᱟᱦᱮᱸ ᱠᱟᱱᱟ, ᱡᱟᱦᱟᱸᱭ ᱧᱩᱛᱩᱢ ᱛᱮ ᱥᱮᱨᱮᱧ ᱤᱧ ᱚᱞ ᱞᱮᱫ ᱛᱟᱦᱮᱸ ᱠᱟᱱᱟ, ᱪᱟᱸᱫᱚ ᱤᱯᱤᱞ ᱥᱟᱹᱠᱷᱤ ᱠᱟᱛᱮ, ᱤᱧ ᱡᱤᱣᱤ ᱡᱩᱨᱤ ᱩᱱᱤ ᱥᱟᱶᱛᱮ ᱡᱟᱦᱟᱸᱧ ᱚᱞ ᱞᱮᱫ ᱛᱟᱦᱮᱸ ᱠᱟᱱᱟ, ᱩᱱ ᱠᱷᱚᱱ ᱛᱟᱭᱚᱢ ᱫᱚ ᱱᱚᱛᱮᱧ ᱦᱮᱡ ᱮᱱ ᱠᱷᱟᱱ, ᱩᱱᱟᱹᱜ ᱥᱟᱫᱷᱟᱣ ᱫᱚ ᱱᱚᱣᱟ ᱦᱩᱭᱩᱜ ᱠᱟᱱᱟ, ᱵᱟᱱᱟᱢ ᱫᱚ ᱦᱩᱰᱤᱧ ᱠᱷᱚᱱ ᱜᱮ ᱵᱟᱱᱟᱢ ᱨᱮᱱᱟᱜ ᱫᱟᱲᱮ ᱪᱮᱫ ᱠᱟᱱᱟ, ᱚᱱᱟ ᱩᱨᱩᱢ ᱠᱟᱛᱮ ᱱᱚᱣᱟ ᱫᱚ ᱟᱹᱰᱤᱧ ᱥᱟᱫᱷᱟᱣ ᱠᱮᱫ ᱛᱮ ᱱᱤᱛ ᱦᱟᱹᱨᱤᱡ᱾ ᱟᱨ ᱱᱚᱣᱟ ᱫᱚ ᱤᱧᱟᱹᱜ ᱛᱮᱫᱚ ᱵᱟᱹᱧ ᱧᱩᱛᱩᱢ ᱟᱠᱟᱫ, ᱧᱩᱛᱩᱢ ᱟᱠᱟᱫᱤᱧᱟ ᱠᱚ ᱫᱤᱥᱚᱢ ᱦᱚᱲ᱾ ᱫᱤᱥᱚᱢ ᱦᱚᱲ ᱠᱚ ᱥᱟᱨᱦᱟᱣ ᱠᱤᱫᱤᱧ ᱛᱤᱧ ᱥᱟᱨᱦᱟᱣ ᱮᱱᱟ, ᱟᱨ ᱵᱟᱠᱷᱟᱱ ᱤᱧ ᱛᱮᱫᱚ ᱡᱩᱫᱤ ᱪᱚᱧ ᱩᱱᱤᱧ ᱢᱟᱨᱟᱝ ᱤᱧ ᱦᱩᱭ ᱠᱚᱜ ᱪᱚᱝ ᱵᱟᱝ ᱪᱚᱝ᱾ ᱤᱧᱟᱹᱜ ᱠᱟᱹᱨᱫᱷᱟᱹᱱᱤ ᱚᱞ ᱤᱱᱰᱤᱭᱟ ᱨᱮᱰᱤᱭᱳ ᱠᱳᱞᱠᱟᱛᱟ ᱠᱷᱚᱱ ᱩᱪᱷᱟᱹᱱ ᱮᱱ ᱠᱷᱟᱱ 1996, ᱢᱟᱱᱮ 75, 76, 77 ᱠᱚᱨᱮ ᱜᱮ ᱱᱟᱦᱟᱜ ᱚᱱᱟ ᱥᱟᱶ ᱦᱚᱸ ᱡᱚᱲᱟᱣ ᱦᱩᱭ ᱮᱱᱟ᱾ ᱚᱞ ᱤᱱᱰᱤᱭᱟ ᱨᱮᱰᱤᱭᱳ᱾ ᱟᱪᱪᱷᱟ, ᱚᱞ ᱤᱱᱰᱤᱭᱟ ᱨᱮᱰᱤᱭᱳ ᱡᱟᱦᱟᱸ ᱥᱟᱱᱛᱟᱲᱤ ᱟᱠᱷᱲᱟ ᱟᱸᱡᱚᱢᱚᱜ ᱛᱟᱦᱮᱸᱫ, ᱚᱱᱮ 75, 76 ᱨᱮ ᱟᱢ ᱫᱚ ᱚᱸᱰᱮ? ᱦᱳᱭ, 76 ᱠᱚ, 76 ᱥᱮᱫ ᱠᱷᱚᱱ᱾ ᱟᱨ ᱛᱤᱱᱟᱹᱜ ᱫᱷᱟᱹᱵᱤᱡ ᱚᱸᱰᱮᱢ ᱥᱮᱨᱮᱧ ᱟᱠᱟᱫᱟ? ᱚᱱᱮ 2002, 3 ᱦᱟᱹᱨᱤᱡ ᱦᱚᱸ ᱥᱮᱨᱮᱧ ᱞᱮᱫ ᱛᱟᱦᱮᱸ ᱠᱟᱱᱟ᱾ ᱚᱸᱰᱮ ᱡᱟᱦᱟᱸᱧ ᱟᱸᱡᱚᱢ ᱟᱠᱟᱫᱼᱟ, ᱱᱤᱛᱚᱜ ᱦᱚᱸ ᱚᱸᱰᱮ ᱟᱢᱟᱜ ᱜᱚᱨᱚᱡᱽ ᱟᱹᱰᱤ ᱜᱮ ᱢᱮᱱᱟᱜᱼᱟ᱾ ᱥᱟᱱᱛᱟᱲᱤ ᱟᱠᱷᱲᱟ ᱨᱮ, ᱨᱮᱰᱤᱭᱳ ᱥᱮᱱᱴᱟᱨ ᱨᱮ, ᱠᱳᱞᱠᱟᱛᱟ ᱡᱟᱦᱟᱸ ᱟᱠᱷᱲᱟ ᱛᱟᱵᱚᱱ ᱢᱮᱱᱟᱜᱼᱟ, ᱱᱤᱛᱚᱜ ᱦᱚᱸ ᱜᱚᱨᱚᱡᱽ ᱢᱮᱱᱟᱜ ᱠᱚᱣᱟ᱾ ᱟᱨ ᱡᱟᱦᱟᱸ ᱟᱵᱚᱨᱮᱱ ᱚᱰᱤᱭᱮᱱᱥ ᱢᱮᱱᱟᱜ ᱠᱚᱣᱟ, ᱚᱰᱤᱭᱮᱱᱥ ᱠᱚ ᱢᱮᱱᱟᱜ ᱠᱚᱣᱟ, ᱟᱸᱡᱚᱢᱤᱭᱟᱹ ᱠᱚ ᱡᱟᱦᱟᱸ ᱢᱮᱱᱟᱜ ᱠᱚᱣᱟ, ᱩᱱᱠᱩ ᱦᱚᱸ ᱱᱤᱛᱚᱜ ᱟᱹᱵᱤᱱᱟᱜ ᱥᱮᱨᱮᱧ ᱟᱸᱡᱚᱢ ᱥᱟᱱᱟᱭᱮᱫ ᱠᱚᱜᱮᱭᱟ᱾ ᱢᱮᱱᱠᱷᱟᱱ ᱟᱹᱵᱤᱱᱟᱜ ᱥᱮᱨᱮᱧ ᱱᱤᱛᱚᱜ ᱚᱸᱰᱮ ᱦᱟᱹᱯᱤᱫ ᱟᱠᱟᱱᱟ᱾ ᱢᱮᱱᱠᱷᱟᱱ ᱛᱟᱞᱟ ᱛᱟᱞᱟᱨᱮ ᱚᱸᱰᱮ ᱠᱷᱚᱱ ᱥᱮᱨᱮᱧ ᱟᱸᱡᱚᱢ ᱞᱟᱹᱜᱤᱫ ᱤᱭᱟᱹ ᱠᱚ ᱦᱤᱡᱩᱜ ᱜᱮᱭᱟ, ᱟᱹᱨᱡᱤ ᱠᱚ ᱦᱤᱡᱩᱜ ᱜᱮᱭᱟ᱾ ᱢᱮᱱᱠᱷᱟᱱ ᱚᱸᱰᱮ ᱪᱮᱫ ᱪᱤᱠᱟᱹᱭᱮᱱᱟ? ᱚᱸᱰᱮ ᱠᱷᱚᱱ ᱵᱤᱱ ᱚᱸᱰᱮ ᱠᱷᱚᱱ ᱫᱚ ᱱᱟᱦᱟᱜ ᱟᱹᱞᱤᱧ ᱫᱚ ᱡᱟᱦᱟᱱᱟᱜ ᱡᱟᱦᱟᱸ ᱪᱤᱠᱟᱹ ᱫᱚ ᱵᱟᱝ ᱦᱩᱭᱮᱱᱟ᱾ ᱟᱨ ᱱᱚᱝᱠᱟ ᱫᱚ ᱱᱟᱦᱟᱜ ᱠᱚ ᱞᱟᱜᱟ ᱟᱠᱟᱫ ᱞᱤᱧᱟ, ᱱᱚᱝᱠᱟᱱ ᱠᱟᱛᱷᱟ ᱫᱚ ᱵᱟᱝᱟ᱾ ᱡᱚᱠᱷᱚᱱ ᱜᱮ ᱚᱞ ᱤᱱᱰᱤᱭᱟ ᱨᱮᱰᱤᱭᱳ ᱟᱫᱤᱛᱯᱩᱨ, ᱡᱟᱢᱥᱮᱫᱽᱯᱩᱨ ᱦᱩᱭᱮᱱᱟ, ᱮᱱᱠᱷᱟᱱ ᱜᱮ ᱱᱚᱰᱮ ᱚᱰᱤᱥᱚᱱ ᱯᱚᱨᱤᱢᱚᱞ ᱜᱚᱢᱠᱮ ᱛᱤᱧ ᱜᱮ ᱢᱮᱱᱮᱜᱼᱟ, "ᱩᱱᱟᱹᱜ ᱥᱩᱨ ᱪᱮᱫᱟᱜ ᱵᱤᱱ ᱪᱟᱞᱟᱜᱼᱟ? ᱱᱚᱰᱮ ᱚᱰᱤᱥᱚᱱ ᱮᱢ ᱵᱤᱱ᱾" ᱢᱟ, ᱚᱰᱤᱥᱚᱱ ᱫᱚ ᱛᱟᱵᱤᱱ ᱵᱟᱭ ᱞᱟᱹᱠᱛᱤᱜ ᱠᱟᱱᱟ, ᱟᱹᱵᱤᱱ ᱫᱚ ᱰᱟᱭᱨᱮᱠᱴ ᱦᱤᱡᱩᱜ ᱵᱤᱱ, ᱱᱚᱰᱮ ᱠᱷᱚᱱ ᱯᱨᱳᱜᱨᱟᱢ ᱮᱢ ᱵᱤᱱ᱾ ᱟᱫᱚ ᱚᱱᱠᱟᱛᱮ ᱯᱚᱨᱤᱢᱚᱞ ᱦᱮᱢᱵᱨᱚᱢ ᱜᱚᱢᱠᱮ ᱛᱤᱠᱤᱱᱟᱜ ᱱᱮᱦᱚᱨ ᱛᱮ, ᱮᱱᱠᱷᱟᱱ ᱠᱳᱞᱠᱟᱛᱟ ᱠᱷᱚᱱ ᱟᱨ ᱡᱚᱫᱩᱱᱟᱛᱷ ᱛᱤᱠᱤᱱᱟᱜ ᱱᱮᱦᱚᱨ, ᱟᱨ ᱩᱱᱟᱹᱜ ᱦᱚᱲ ᱠᱚᱥᱴᱚᱜ ᱠᱟᱱᱟ ᱵᱤᱱ, ᱮᱠ ᱛᱚ ᱟᱹᱵᱤᱱ ᱡᱟᱢᱥᱮᱫᱽᱯᱩᱨ ᱠᱚᱨᱮ ᱠᱷᱚᱱ ᱜᱮ ᱯᱨᱳᱜᱨᱟᱢ ᱛᱟᱵᱚᱱ ᱮᱢ ᱵᱤᱱ᱾ ᱟᱫᱚ ᱚᱸᱰᱮ ᱠᱷᱚᱱ ᱜᱮᱞᱤᱧ ᱮᱢᱮᱫ ᱛᱟᱦᱮᱸ ᱠᱟᱱᱟ᱾ ᱚᱱᱟ ᱛᱟᱭᱚᱢ ᱟᱹᱞᱤᱧ ᱚᱸᱰᱮ ᱪᱟᱞᱟᱜ ᱫᱚ ᱱᱟᱜ 3, 4, 5 ᱠᱚᱨᱮ ᱠᱷᱚᱱ ᱜᱮ ᱪᱟᱞᱟᱜ ᱫᱚ ᱚᱱᱛᱮ ᱫᱚ ᱵᱚᱱᱫᱚᱭᱮᱱᱟ, ᱦᱟᱹᱯᱤᱫ ᱮᱱᱟ, ᱵᱟᱹᱞᱤᱧ ᱪᱟᱞᱟᱣ ᱞᱮᱱᱟ᱾ ᱟᱨ ᱱᱚᱰᱮ ᱚᱞ ᱤᱱᱰᱤᱭᱟ ᱨᱮᱰᱤᱭᱳ ᱟᱫᱤᱛᱯᱩᱨ ᱠᱚᱨᱮ ᱯᱨᱳᱜᱨᱟᱢ ᱞᱤᱧ ᱮᱢᱮᱫ ᱛᱟᱦᱮᱸ ᱠᱟᱱᱟ᱾ ᱚᱸᱰᱮ ᱡᱟᱦᱟᱸ ᱞᱮ ᱟᱸᱡᱚᱢ ᱟᱠᱟᱫᱼᱟ, ᱟᱹᱵᱤᱱ ᱡᱟᱦᱟᱸ ᱥᱮᱨᱮᱧ ᱛᱮ ᱱᱚᱣᱟ ᱫᱤᱥᱚᱢ ᱨᱮᱵᱤᱱ ᱯᱟᱥᱱᱟᱣ ᱮᱱᱟ, ᱡᱟᱦᱟᱸ ᱠᱚ ᱢᱮᱛᱟᱜ ᱠᱟᱱᱟ ᱟᱹᱰᱤ ᱦᱤᱴ ᱥᱮᱨᱮᱧ, ᱚᱱᱟ ᱟᱞᱮ ᱦᱚᱸᱞᱮ ᱟᱸᱡᱚᱢ ᱟᱠᱟᱫᱼᱟ, ᱫᱤᱥᱚᱢ ᱦᱚᱲ ᱦᱚᱸᱠᱚ ᱟᱸᱡᱚᱢ ᱟᱠᱟᱫᱼᱟ᱾ ᱢᱮᱱᱠᱷᱟᱱ ᱚᱱᱟ ᱥᱮᱨᱮᱧ ᱜᱮ ᱠᱟᱹᱴᱤᱡ ᱦᱩᱱᱟᱹᱝ ᱵᱤᱱ ᱟᱸᱡᱚᱢ ᱟᱵᱚᱱ ᱠᱷᱟᱱ ᱟᱹᱰᱤ ᱨᱟᱹᱥᱠᱟᱹ ᱞᱮ ᱵᱩᱡᱷᱟᱹᱣ ᱠᱮᱭᱟ ᱦᱩᱱᱟᱹᱝ᱾ ᱴᱷᱤᱠ᱾ ᱟᱪᱪᱷᱟ, ᱢᱟ ᱛᱚᱵᱮ ᱮᱱᱠᱷᱟᱱ ᱚᱱᱟ ᱥᱮᱨᱮᱧ ᱵᱚᱱ ᱟᱸᱡᱚᱢᱟ ᱢᱟᱱᱚᱛᱟᱱ ᱫᱩᱨᱜᱟᱹ ᱯᱨᱚᱥᱟᱫᱽ ᱢᱩᱨᱢᱩᱣᱟᱜ ᱠᱟᱴᱴᱟ ᱠᱷᱚᱱ᱾ ᱧᱟᱯᱟᱢ ᱞᱮᱱᱟ᱾ ᱪᱟᱸᱫᱚ ᱤᱯᱤᱞ ᱥᱟᱹᱠᱷᱤ ᱠᱟᱛᱮ ᱛᱤ ᱛᱤ ᱞᱟᱝ ᱥᱟᱯᱟᱢ ᱞᱮᱱᱟ᱾ ᱫᱟᱭᱟ ᱪᱟᱸᱫᱚ ᱵᱟᱭ ᱫᱟᱭᱟ ᱞᱮᱱᱮ ᱨᱟᱪᱟ ᱪᱷᱟᱰᱟᱣ ᱠᱮ᱾ ᱫᱟᱭᱟ ᱪᱟᱸᱫᱚ ᱵᱟᱭ ᱫᱟᱭᱟ ᱞᱮᱱᱮ ᱨᱟᱪᱟ ᱪᱷᱟᱰᱟᱣ ᱠᱮ᱾ ᱛᱤᱨᱮ ᱛᱤᱨᱭᱳ ᱵᱟᱱᱟᱢ ᱟᱛᱮ ᱵᱤᱨ ᱵᱩᱨᱩ ᱟᱲᱮ ᱠᱚᱨᱮ᱾ ᱛᱤᱨᱮ ᱛᱤᱨᱭᱳ ᱵᱟᱱᱟᱢ ᱟᱛᱮ ᱵᱤᱨ ᱵᱩᱨᱩ ᱟᱲᱮ ᱠᱚᱨᱮ᱾ ᱜᱷᱟᱱᱮ ᱜᱷᱟᱱᱮ ᱡᱷᱟᱞᱠᱟᱣᱟᱹᱧᱟ ᱟᱢᱟᱜ ᱥᱚᱱᱟ ᱢᱚᱦᱚᱨ᱾ ᱦᱤᱥᱤᱱ ᱦᱚᱸᱛᱮ ᱦᱮᱞᱠᱟᱣ ᱦᱤᱡᱩᱜ ᱟᱢᱟᱜ ᱥᱮᱨᱮᱧ ᱨᱟᱦᱟ᱾ ᱛᱤᱨᱮ ᱛᱤᱨᱭᱳ ᱵᱟᱱᱟᱢ ᱟᱛᱮ ᱵᱤᱨ ᱵᱩᱨᱩ ᱟᱲᱮ ᱠᱚᱨᱮ᱾ ᱜᱷᱟᱱᱮ ᱜᱷᱟᱱᱮ ᱡᱷᱟᱞᱠᱟᱣᱟᱹᱧᱟ ᱟᱢᱟᱜ ᱥᱚᱱᱟ ᱢᱚᱦᱚᱨ᱾ ᱦᱤᱥᱤᱱ ᱦᱚᱭᱛᱮ ᱦᱮᱞᱠᱟᱣ ᱦᱤᱡᱩᱜ ᱟᱢᱟᱜ ᱥᱮᱨᱮᱧ ᱨᱟᱦᱟ᱾ ᱛᱮᱞᱮ ᱠᱩᱯᱤ ᱜᱟᱹᱭᱟᱹ ᱜᱷᱟᱴ ᱨᱮ ᱜᱤᱫᱤ ᱞᱮᱠᱟᱧ ᱢᱟᱰᱨᱟ᱾ ᱛᱮᱞᱮ ᱠᱩᱯᱤ ᱜᱟᱹᱭ ᱜᱷᱟᱴ ᱨᱮ ᱜᱤᱫᱤ ᱞᱮᱠᱟᱧ ᱢᱟᱰᱨᱟ᱾ ᱡᱟᱝ ᱵᱟᱦᱟᱧ ᱛᱩᱯᱩ ᱛᱟᱢᱟ ᱤᱧ ᱩᱱᱩᱢᱚᱜᱼᱟ ᱫᱚ᱾ ᱡᱤᱣᱤ ᱨᱤᱱᱤᱡ ᱫᱩᱞᱟᱹᱲ ᱜᱟᱛᱮ ᱚᱦᱚᱧ ᱦᱤᱲᱤᱧ ᱠᱮᱢᱟ᱾ ᱡᱤᱣᱤ ᱨᱤᱱᱤᱡ ᱫᱩᱞᱟᱹᱲ ᱜᱟᱛᱮ ᱚᱦᱚᱧ ᱦᱤᱲᱤᱧ ᱠᱮᱢᱟ᱾ ᱟᱹᱰᱤ ᱡᱚᱛᱷᱟᱛ ᱜᱮᱵᱤᱱ ᱥᱮᱨᱮᱧ ᱠᱮᱜᱼᱟ᱾ ᱱᱚᱣᱟ ᱢᱟᱱᱮ ᱚᱱᱛᱚᱨ ᱨᱮ ᱞᱟᱜᱟᱣ ᱞᱮᱠᱟᱱ ᱥᱮᱨᱮᱧ ᱠᱟᱱᱟ᱾ ᱟᱫᱚ ᱱᱚᱣᱟ ᱥᱮᱨᱮᱧ ᱫᱚ ᱪᱤᱠᱟ ᱞᱮᱠᱟ ᱨᱮᱵᱤᱱ ᱛᱚᱞ ᱠᱮᱜᱼᱟ? ᱱᱚᱣᱟ ᱫᱚ ᱟᱹᱞᱤᱧᱟᱜ ᱥᱟᱹᱨᱤ ᱠᱟᱹᱦᱱᱤ ᱥᱟᱞᱟᱜ ᱡᱚᱲᱟᱣ ᱢᱮᱱᱟᱜᱼᱟ᱾ ᱟᱹᱞᱤᱧᱟᱜ ᱵᱟᱯᱞᱟ ᱢᱮᱱ ᱜᱟᱱᱚᱜᱼᱟ, 76 ᱠᱚᱨᱮ ᱜᱮ ᱵᱟᱯᱞᱟ ᱫᱚ ᱦᱩᱭ ᱞᱮᱱᱟ᱾ ᱵᱟᱯᱞᱟ ᱫᱚ ᱱᱚᱝᱠᱟ ᱥᱟᱹᱜᱩᱱ ᱠᱟᱛᱮᱫ ᱜᱮ, ᱢᱟᱱᱮ, ᱠᱚᱭᱮᱞ ᱯᱚᱧᱪᱟᱱᱚᱱ ᱢᱟᱨᱰᱤ, ᱡᱟᱦᱟᱸᱭ ᱥᱮᱨᱮᱧ ᱨᱩᱥᱤᱠᱟ, ᱚᱱᱚᱞᱤᱭᱟᱹ, ᱚᱱᱚᱬᱦᱤᱭᱟᱹ, ᱩᱱᱤ ᱵᱷᱟᱹᱜᱽᱱᱤ ᱥᱟᱞᱟᱜ ᱡᱚᱲᱟᱣ ᱦᱩᱭᱮᱱᱟ ᱱᱚᱣᱟ ᱵᱟᱯᱞᱟ ᱛᱮᱜᱮ᱾ ᱟᱫᱚ ᱩᱱᱠᱤᱱ ᱥᱟᱶ ᱡᱚᱠᱷᱚᱱ ᱜᱮ ᱞᱤᱧ ᱛᱟᱦᱮᱸ ᱠᱟᱱᱟ, ᱯᱟᱞᱮᱱᱚᱜ ᱪᱟᱸᱫᱚ ᱵᱚᱸᱜᱟ ᱥᱟᱹᱠᱷᱤ ᱠᱟᱛᱮᱫ ᱜᱮ ᱡᱚᱲᱟᱣ ᱞᱮᱫ ᱞᱤᱧᱟᱭ᱾ ᱟᱹᱞᱤᱧᱟᱜ ᱯᱟᱞᱮᱱᱚᱜ 1981 ᱨᱮ, 81 ᱨᱮᱱᱟᱜ ᱱᱚᱝᱠᱟᱱ ᱪᱟᱹᱛ ᱵᱟᱹᱭᱥᱟᱹᱠᱷ ᱵᱚᱸᱜᱟ ᱜᱮ ᱵᱚᱸᱜᱟ ᱛᱟᱞᱟᱭᱮᱱᱟ, ᱢᱟᱱᱮ ᱵᱟᱹᱜᱤ ᱦᱚᱴᱚᱣᱟᱫ ᱞᱤᱧᱟᱭ᱾ ᱢᱤᱫᱴᱟᱝ ᱜᱤᱫᱽᱨᱟᱹ ᱦᱩᱭ ᱛᱟᱭᱚᱢ ᱛᱟᱹᱠᱤᱱ ᱴᱩᱣᱟᱹᱨ ᱵᱟᱹᱜᱤᱭᱟᱫ ᱠᱤᱱᱟ ᱟᱹᱞᱤᱧ ᱪᱮᱛᱟᱱ ᱨᱮ᱾ ᱟᱫᱚ ᱚᱱᱠᱟᱛᱮ ᱩᱱᱠᱤᱱᱟᱜ ᱩᱭᱦᱟᱹᱨ ᱨᱮᱜᱮ ᱯᱟᱞᱮᱱᱚᱜ ᱥᱤᱧ ᱧᱤᱫᱟᱹ ᱚᱱᱠᱟᱭ ᱞᱮᱠᱟᱞᱤᱧ ᱛᱟᱦᱮᱱᱟ᱾ ᱢᱤᱫᱴᱟᱝ ᱡᱩᱨᱤ ᱡᱩᱛᱟᱹᱭ ᱡᱚᱲᱟᱣᱟᱫ ᱞᱤᱧ ᱛᱟᱦᱮᱸ ᱠᱟᱱᱟ, ᱫᱚᱦᱲᱟ ᱫᱚ ᱪᱷᱩᱰᱟᱹᱨ ᱮᱱᱟᱭ᱾ ᱪᱷᱩᱰᱟᱹᱨ ᱮᱱᱟᱭ ᱟᱹᱞᱤᱧ ᱴᱷᱮᱱ ᱠᱷᱚᱱ᱾ ᱫᱚᱦᱲᱟ ᱫᱚ ᱱᱚᱝᱠᱟᱱᱟᱜ ᱞᱤᱧ ᱧᱟᱢ ᱫᱟᱲᱮᱭᱟᱜᱼᱟ ᱪᱮ ᱩᱱᱤ ᱞᱮᱠᱟᱱ ᱦᱚᱲ ᱞᱤᱧ ᱧᱟᱢ ᱫᱟᱲᱮᱭᱟᱜ ᱠᱚᱣᱟ ᱪᱮ ᱵᱟᱝ? ᱚᱱᱠᱟᱛᱮ ᱚᱱᱟ ᱩᱭᱦᱟᱹᱨ ᱩᱭᱦᱟᱹᱨ ᱛᱮᱜᱮ ᱱᱚᱣᱟ ᱥᱮᱨᱮᱧ ᱫᱚ ᱟᱡᱟᱜ ᱩᱭᱦᱟᱹᱨ ᱛᱮᱜᱮ, ᱟᱹᱠᱤᱱᱟᱜ ᱩᱭᱦᱟᱹᱨ ᱛᱮᱜᱮ ᱱᱚᱣᱟ ᱥᱮᱨᱮᱧ ᱫᱚ ᱵᱤᱨ ᱟᱲᱮ ᱨᱮ ᱱᱚᱛᱮ ᱥᱩᱨ ᱨᱮᱜᱮ ᱢᱮᱱᱟᱜᱼᱟ᱾ ᱚᱸᱰᱮ ᱞᱤᱧ ᱪᱟᱞᱟᱣ ᱠᱚᱜᱼᱟ, ᱢᱤᱫᱴᱟᱝ ᱫᱟᱨᱮ ᱵᱩᱴᱟᱹ ᱛᱟᱦᱮᱸ ᱠᱟᱱᱟ, ᱥᱟᱨᱡᱚᱢ ᱫᱟᱨᱮ ᱵᱩᱴᱟᱹ ᱨᱮᱞᱤᱧ ᱫᱩᱲᱩᱵ ᱠᱚᱜᱼᱟ᱾ ᱢᱤᱫ ᱥᱤᱧ ᱫᱚ ᱚᱱᱛᱮ ᱨᱮᱜᱮ ᱞᱤᱧ ᱛᱟᱦᱮᱱᱟ᱾ ᱱᱚᱜᱼᱚ ᱱᱚᱣᱟ ᱫᱚ ᱵᱟᱹᱞᱤᱧ ᱛᱟᱦᱮᱸ, ᱠᱟᱰᱟ ᱠᱟᱰᱟ ᱛᱮᱜᱮ ᱞᱤᱧ ᱪᱟᱞᱟᱜᱼᱟ, ᱚᱱᱛᱮ ᱨᱮᱜᱮ ᱚᱱᱟ ᱞᱤᱧ ᱩᱭᱦᱟᱹᱨ᱾ ᱚᱱᱠᱟᱛᱮ ᱚᱱᱟ ᱥᱮᱨᱮᱧ ᱠᱚᱞᱤᱧ ᱚᱞ ᱤᱫᱤ ᱠᱮᱫᱟ, ᱢᱟᱱᱮ ᱩᱭᱦᱟᱹᱨ ᱛᱮᱜᱮ ᱞᱤᱧ ᱪᱷᱟᱸᱫᱟ ᱤᱫᱤ ᱠᱮᱫᱟ, ᱚᱱᱠᱟ ᱛᱮᱞᱤᱧ ᱥᱮᱨᱮᱧ ᱤᱫᱤ ᱠᱮᱫᱟ᱾ ᱩᱱᱤ ᱥᱟᱞᱟᱜ ᱫᱚ ᱟᱹᱞᱤᱧᱟᱜ ᱥᱮᱨᱮᱧ ᱠᱟᱹᱦᱱᱤ ᱥᱟᱞᱟᱜ ᱡᱚᱲᱟᱣ ᱢᱮᱱᱟᱜ ᱛᱮ ᱟᱹᱞᱤᱧ ᱦᱚᱸ ᱡᱤᱣᱤ ᱫᱚ ᱩᱱᱟᱹᱜ ᱚᱱᱟ ᱞᱤᱧ ᱠᱩᱥᱤᱭᱟᱜᱼᱟ ᱱᱚᱣᱟ ᱥᱮᱨᱮᱧ, ᱩᱱᱟᱹᱜ ᱡᱤᱣᱤ ᱥᱟᱶ ᱟᱡ ᱞᱤᱧ ᱧᱮᱞᱮ ᱠᱟᱱ ᱞᱮᱠᱟ ᱜᱮᱞᱤᱧ ᱢᱚᱱᱮᱭᱟ᱾ ᱢᱟᱱᱮ ᱡᱤᱣᱤ ᱥᱟᱞᱟᱜ ᱥᱟᱹᱜᱟᱹᱭ ᱚᱱᱟ ᱨᱮ ᱛᱚᱞ ᱩᱛᱟᱹᱨ ᱟᱠᱟᱱᱟ᱾ ᱢᱟᱱᱮ ᱩᱱ ᱠᱷᱚᱱ ᱱᱤᱛᱚᱜ ᱫᱷᱟᱹᱵᱤᱡ ᱚᱱᱟ ᱫᱚ, ᱢᱟᱱᱮ ᱢᱩᱪᱟᱹᱫᱚᱜ ᱫᱷᱟᱹᱵᱤᱡ ᱚᱱᱟ, ᱱᱚᱣᱟ ᱫᱚ ᱛᱟᱦᱮᱱ ᱛᱟᱦᱮᱱ ᱜᱮᱭᱟ᱾ ᱟᱨ ᱱᱤᱛᱚᱝ ᱡᱚᱠᱷᱚᱱ ᱜᱮᱞᱤᱧ ᱥᱮᱨᱮᱧᱟ, ᱯᱟᱞᱮ ᱩᱱᱤ ᱜᱮᱞᱤᱧ ᱧᱮᱞ ᱧᱟᱢᱮ ᱠᱟᱱ ᱞᱮᱠᱟᱞᱤᱧ ᱵᱩᱡᱷᱟᱹᱣ ᱜᱚᱫᱟ᱾ ᱟᱫᱚ ᱱᱤᱛᱚᱜ ᱜᱷᱟᱨᱚᱸᱡᱽ ᱵᱤᱱ, ᱤᱱᱟᱹ ᱯᱚᱨᱮ ᱟᱨᱦᱚᱸ ᱜᱷᱟᱨᱚᱸᱡᱽ ᱵᱤᱱ ᱛᱚᱞ ᱠᱮᱜᱼᱟ? ᱜᱷᱟᱨᱚᱸᱡᱽ ᱞᱤᱧ ᱛᱚᱞ ᱠᱮᱜᱼᱟ ᱪᱟᱸᱫᱚ ᱵᱚᱸᱜᱟ ᱟᱹᱞᱤᱧ ᱠᱷᱚᱱ ᱜᱮ᱾ ᱟᱨ ᱚᱱᱠᱟ ᱜᱮ ᱟᱹᱞᱤᱧ ᱟᱹᱞᱤᱧ ᱛᱮᱜᱮ ᱞᱤᱧ ᱧᱟᱯᱟᱢ ᱮᱱᱟ᱾ ᱟᱪᱪᱷᱟ᱾ ᱱᱤᱛᱚᱝ ᱟᱹᱰᱤ ᱥᱩᱞᱩᱠ ᱨᱮ ᱢᱮᱱᱟᱜ ᱞᱤᱧᱟ᱾ ᱱᱚᱣᱟ ᱫᱚᱠᱚ ᱢᱮᱛᱟᱜᱟᱜᱼᱟ, ᱱᱚᱝᱠᱟᱱ ᱦᱚᱲ ᱞᱟᱹᱜᱤᱫ ᱦᱚᱲ ᱛᱤᱸᱜᱩᱱ ᱫᱚ ᱡᱮᱛᱮ ᱦᱚᱲ ᱫᱚ ᱵᱟᱠᱚ ᱫᱟᱲᱮᱭᱟᱜᱼᱟ᱾ ᱡᱮᱛᱮ ᱦᱚᱲ ᱫᱚ ᱵᱟᱠᱚ ᱛᱤᱸᱜᱩᱱᱟ᱾ ᱛᱚ, ᱱᱚᱣᱟ ᱫᱚ ᱫᱷᱚᱨᱚᱢ ᱨᱮᱭᱟᱜ ᱫᱮᱱ ᱠᱟᱱᱟ᱾ ᱡᱟᱦᱟᱸᱭ ᱦᱚᱲ ᱵᱚᱸᱜᱟ ᱞᱮᱠᱟᱱ ᱠᱩᱲᱤ ᱜᱮ ᱵᱚᱸᱜᱟ ᱞᱮᱠᱟᱭ ᱩᱭᱦᱟᱹᱨᱟ, ᱡᱟᱦᱟᱸᱭ ᱵᱚᱸᱜᱟ ᱞᱮᱠᱟᱭ, ᱩᱱᱤᱜᱮ ᱱᱚᱝᱠᱟᱱ ᱦᱚᱲ ᱥᱟᱞᱟᱜ ᱫᱚᱭ ᱡᱚᱲᱟᱜᱼᱟ᱾ ᱟᱫᱚ ᱟᱹᱞᱤᱧᱤᱡ ᱫᱚ ᱮᱨᱟ ᱫᱚᱭ ᱮᱨᱟ ᱠᱟᱱ ᱨᱮᱦᱚᱸ, ᱩᱱᱤ ᱫᱚ ᱵᱚᱸᱜᱟ ᱜᱮᱞᱤᱧ ᱢᱚᱱᱮᱭᱟ᱾ ᱟᱹᱞᱤᱧᱟᱜ ᱫᱩᱠ ᱨᱮ ᱦᱟᱨᱠᱮᱛ ᱨᱮ ᱟᱹᱞᱤᱧ ᱥᱟᱶᱛᱮ ᱢᱮᱱᱟᱭᱟ᱾ ᱱᱩᱭ ᱫᱚ ᱚᱱᱟ ᱵᱚᱸᱜᱟ ᱨᱩᱯ ᱜᱮ ᱦᱟᱛᱟᱣ ᱠᱟᱛᱮ, ᱢᱟᱹᱱᱢᱤᱭᱟᱜ ᱨᱩᱯ ᱮ ᱦᱟᱛᱟᱣ ᱠᱟᱛᱮ ᱟᱹᱞᱤᱧ ᱥᱟᱶᱛᱮ ᱢᱮᱱᱟᱭᱟ᱾ ᱟᱨ ᱡᱩᱫᱤ ᱢᱟᱹᱱᱢᱤ ᱫᱚ ᱤᱫᱩ ᱪᱚᱝ ᱠᱚ ᱛᱟᱦᱮᱸ ᱠᱚᱜ ᱪᱚᱝ ᱵᱟᱝ ᱪᱚᱝ, ᱵᱚᱸᱜᱟ ᱜᱮᱠᱚ ᱛᱟᱦᱮᱱᱟ᱾ ᱵᱚᱸᱜᱟ ᱜᱮ ᱩᱱᱠᱩ ᱫᱚᱠᱚ ᱥᱮᱵᱟ ᱫᱮᱵᱟ ᱠᱚᱣᱟ ᱢᱟᱹᱱᱢᱤ ᱨᱩᱯ ᱛᱮ ᱡᱮᱛᱮ ᱞᱮᱠᱟᱱᱟᱜ ᱥᱟᱶ ᱠᱟᱛᱮ᱾ ᱦᱚᱲ ᱠᱚ ᱞᱟᱸᱫᱟᱭ ᱠᱟᱱ ᱨᱮᱦᱚᱸ, ᱦᱚᱲ ᱠᱚ ᱨᱚᱲᱮ ᱠᱟᱱ ᱨᱮᱦᱚᱸ, ᱚᱱᱟ ᱠᱚᱫᱚ ᱵᱟᱝ, ᱤᱧᱤᱡ ᱵᱚᱸᱜᱟ ᱫᱚᱭ ᱱᱩᱭ ᱠᱟᱱ ᱜᱮᱭᱟ᱾ ᱤᱧ ᱵᱚᱸᱜᱟ ᱛᱮᱫᱚᱧ ᱛᱤᱸᱜᱩ ᱟᱠᱟᱱᱟ, ᱱᱩᱭ ᱜᱮ ᱤᱧᱤᱡ ᱵᱚᱸᱜᱟ᱾ ᱱᱚᱝᱠᱟ ᱢᱚᱱᱮ ᱠᱟᱛᱮ ᱱᱤᱛᱚᱝ ᱢᱮᱱᱟᱜ ᱠᱤᱱᱟ᱾ ᱱᱚᱜᱼᱚᱭ ᱱᱟᱯᱟᱭ ᱜᱮ ᱢᱮᱱᱟᱜ ᱞᱮᱭᱟ, ᱜᱷᱟᱨᱚᱸᱡᱽ ᱦᱚᱸᱞᱤᱧ ᱛᱤᱸᱜᱩ ᱠᱮᱜᱼᱟ᱾ ᱦᱚᱱ ᱦᱚᱯᱚᱱ, ᱚᱱᱮ ᱠᱚᱲᱟ ᱜᱤᱫᱽᱨᱟᱹ ᱠᱚ ᱵᱟᱹᱱᱩᱜ ᱠᱚᱣᱟ, ᱠᱩᱲᱤ ᱜᱤᱫᱽᱨᱟᱹ ᱛᱮᱫᱚ ᱱᱟᱭᱛᱮ ᱱᱟᱯᱟᱭ ᱛᱮᱜᱮ, ᱟᱡ ᱛᱮᱜᱮ ᱱᱟᱯᱟᱭ ᱥᱩᱞᱩᱠ ᱛᱮᱜᱮ ᱢᱮᱱᱟᱜ ᱠᱚᱣᱟ᱾ ᱜᱷᱟᱨᱚᱸᱡᱽ ᱨᱮ ᱱᱤᱛᱚᱜ ᱛᱤᱱᱟᱹᱜ ᱢᱮᱱᱟᱜ ᱯᱮᱭᱟ? ᱟᱞᱮ ᱜᱷᱟᱨᱚᱸᱡᱽ ᱨᱮ ᱟᱹᱞᱤᱧ ᱫᱚ ᱱᱟᱦᱟᱜ ᱞᱤᱧ ᱛᱟᱞᱟᱭᱤᱡ ᱠᱟᱱᱟ, ᱫᱟᱫᱟ ᱛᱟᱹᱠᱤᱱ ᱢᱟᱨᱟᱝᱤᱡ ᱢᱟᱱᱥᱤᱝ ᱢᱩᱨᱢᱩ, ᱚᱱᱟ ᱛᱚ ᱟᱹᱞᱤᱧ ᱱᱟᱦᱟᱜ ᱫᱩᱨᱜᱟ ᱯᱨᱚᱥᱟᱫᱽ, ᱟᱹᱞᱤᱧ ᱠᱷᱚᱱ ᱦᱩᱰᱤᱧᱤᱡ, ᱱᱤᱛᱚᱝ MGM ᱨᱮ ᱪᱤᱯᱷ ᱢᱮᱰᱤᱥᱤᱱ ᱚᱯᱷᱤᱥᱟᱨ ᱠᱟᱱᱟᱭ᱾ ᱟᱨ ᱟᱹᱞᱤᱧ ᱠᱷᱚᱱ ᱦᱩᱰᱤᱧ ᱦᱚᱸ ᱟᱹᱞᱤᱧ ᱞᱮᱠᱟᱜᱮ, ᱟᱹᱞᱤᱧ ᱯᱟᱸᱡᱟ ᱯᱟᱸᱡᱟ ᱛᱮ ᱜᱚᱴᱟᱭ ᱯᱟᱸᱡᱟ ᱟᱥᱮᱱ ᱟᱹᱪᱩᱨ ᱠᱮᱫ ᱞᱤᱧ ᱛᱮ ᱩᱱᱤ ᱦᱚᱸ ᱟᱹᱞᱤᱧ ᱞᱮᱠᱟ ᱥᱤᱝᱜᱟᱨ ᱮ ᱵᱮᱱᱟᱣ ᱮᱱᱟ᱾ ᱟᱫᱚ ᱩᱱᱤ ᱫᱚ ᱴᱨᱮᱰᱤᱥᱚᱱᱟᱞ ᱫᱚ ᱵᱟᱭ ᱫᱟᱲᱮᱭᱟᱜᱼᱟ, ᱢᱚᱰᱟᱨᱱ ᱥᱮᱫ ᱮ ᱪᱟᱞᱟᱣ ᱮᱱᱟ᱾ ᱟᱨ ᱟᱹᱞᱤᱧ ᱫᱚ ᱟᱵᱚᱣᱟᱜ ᱴᱨᱮᱰᱤᱥᱚᱱᱟᱞ ᱵᱟᱹᱞᱤᱧ ᱦᱤᱲᱤᱧ ᱟᱠᱟᱫᱼᱟ᱾ ᱴᱨᱮᱰᱤᱥᱚᱱᱟᱞ ᱡᱟᱦᱟᱸ ᱫᱟᱲᱮ, ᱚᱱᱟ ᱞᱤᱧ ᱩᱨᱩᱢ ᱟᱠᱟᱫ ᱛᱮ ᱴᱨᱮᱰᱤᱥᱚᱱᱟᱞ ᱠᱷᱚᱱ ᱫᱚ ᱵᱟᱹᱞᱤᱧ ᱥᱟᱦᱟ ᱟᱠᱟᱱᱟ᱾ ᱱᱤᱛ ᱦᱚᱸ ᱴᱨᱮᱰᱤᱥᱚᱱᱟᱞ ᱪᱮᱛᱟᱱ ᱨᱮᱜᱮ ᱢᱚᱱ ᱫᱚ ᱛᱟᱹᱞᱤᱧ ᱫᱟᱹᱲᱮᱜᱼᱟ᱾ ᱟᱨ ᱴᱨᱮᱰᱤᱥᱚᱱᱟᱞ ᱪᱤᱠᱟᱹ ᱡᱤᱣᱤᱫᱚᱜᱼᱟ, ᱪᱤᱠᱟᱹ ᱵᱟᱧᱪᱟᱜᱼᱟ, ᱪᱷᱩᱴᱟᱹᱣ ᱦᱚᱸᱞᱤᱧ ᱪᱷᱩᱴᱟᱹᱣ ᱚᱱᱟ ᱨᱮᱵᱤᱱ ᱪᱷᱩᱴᱟᱹᱣ ᱟᱠᱟᱱᱟ᱾ ᱟᱹᱰᱤ ᱟᱹᱰᱤ ᱥᱟᱨᱦᱟᱣ᱾ ᱮᱱᱠᱷᱟᱱ ᱟᱨᱦᱚᱸ ᱞᱤᱧ ᱟᱸᱡᱚᱢ ᱟᱠᱟᱫᱼᱟ, ᱟᱹᱵᱤᱱ ᱫᱚ ᱯᱚᱛᱚᱵ ᱦᱚᱸ, ᱱᱚᱣᱟ ᱥᱮᱨᱮᱧ ᱯᱚᱛᱚᱵ ᱵᱤᱱ ᱚᱞ ᱟᱠᱟᱫᱼᱟ᱾ ᱦᱳᱭ, ᱟᱹᱞᱤᱧᱟᱜ ᱪᱮᱫ ᱪᱮᱫ ᱯᱚᱛᱚᱵ ᱵᱤᱱ ᱚᱞ ᱟᱠᱟᱫᱼᱟ, ᱚᱱᱟ ᱠᱟᱹᱴᱤᱡ ᱵᱤᱱ ᱟᱹᱞᱤᱧ ᱯᱚᱛᱚᱵ ᱫᱚ ᱢᱮᱱ ᱜᱟᱱᱚᱜᱼᱟ, ᱟᱹᱞᱤᱧ ᱢᱤᱫᱴᱮᱱ ᱯᱚᱛᱚᱵ ᱞᱤᱧ ᱚᱞ ᱟᱠᱟᱫᱼᱟ, ᱟᱹᱞᱤᱧᱟᱜ ᱡᱤᱵᱚᱱ ᱨᱮᱭᱟᱜ ᱡᱟᱦᱟᱸ ᱛᱤᱱᱟᱹᱜ ᱥᱮᱨᱮᱧ ᱛᱟᱦᱮᱸ ᱠᱟᱱᱟ, ᱟᱹᱣᱨᱤ ᱞᱤᱧ ᱚᱞ ᱟᱠᱟᱫ ᱜᱮᱭᱟ, ᱟᱨᱚ ᱵᱟᱹᱲᱛᱤ ᱢᱮᱱᱟᱜᱼᱟ, ᱚᱱᱟ ᱟᱹᱣᱨᱤ ᱞᱤᱧ ᱪᱷᱟᱯᱟᱭᱟ᱾ ᱛᱚ ᱱᱤᱛ ᱦᱟᱹᱨᱤᱡ ᱡᱟᱦᱟᱸ ᱛᱤᱱᱟᱹᱜ ᱪᱷᱟᱯᱟ ᱟᱠᱟᱱᱟ, ᱡᱚᱲ ᱛᱤᱨᱭᱳ ᱜᱩᱞᱟᱹᱪᱷᱤ ᱵᱟᱱᱟᱢ ᱢᱮᱱᱛᱮ᱾ ᱡᱚᱲ ᱛᱤᱨᱭᱳ ᱜᱩᱞᱟᱹᱪᱷᱤ ᱵᱟᱱᱟᱢ᱾ ᱮᱜᱳ, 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 ᱫᱮᱥᱮ ᱚᱱᱟ ᱤᱧᱟᱹᱜ ᱯᱚᱛᱚᱵ ᱱᱚᱛᱮ ᱢᱟ ᱡᱚᱲ ᱛᱤᱨᱭᱳ ᱜᱩᱞᱟᱹᱪᱷᱤ ᱵᱟᱱᱟᱢ ᱚᱸᱰᱮ ᱴᱮᱵᱚᱞ ᱨᱮᱜᱮ ᱢᱮᱱᱟᱜᱼᱟ᱾ ᱯᱚᱛᱚᱵ, ᱠᱤᱛᱟᱹᱵ ᱡᱚᱲ ᱛᱤᱨᱭᱳ ᱜᱩᱞᱟᱹᱪᱷᱤ ᱵᱟᱱᱟᱢ ᱱᱚᱛᱮ ᱚᱱᱠᱟ᱾ ᱫᱮᱱ, ᱫᱮᱱ᱾ ᱟᱫᱚ ᱡᱟᱭᱦᱳᱠ, ᱟᱫᱚ ᱚᱱᱟᱞᱤᱧ ᱚᱞ ᱠᱮᱜᱼᱟ, ᱡᱚᱲ ᱛᱤᱨᱭᱳ ᱜᱩᱞᱟᱹᱪᱷᱤ ᱵᱟᱱᱟᱢ᱾ ᱚᱱᱟ ᱢᱟᱲᱟᱝ ᱵᱟᱨᱭᱟ ᱯᱚᱛᱚᱵ ᱞᱤᱧ ᱚᱞ ᱞᱮᱜᱼᱟ᱾ ᱪᱤᱛᱟᱹᱨ ᱪᱤᱠᱤ, ᱨᱮᱠᱚᱨᱰᱤᱝ ᱪᱟᱞᱟᱜ ᱠᱟᱱᱟ ᱱᱚᱰᱮ᱾ ᱪᱤᱛᱟᱹᱨ ᱪᱤᱠᱤ, ᱮᱞᱠᱷᱟ, ᱡᱚᱲ ᱛᱤᱨᱭᱳ ᱜᱩᱞᱟᱹᱪᱷᱤ ᱵᱟᱱᱟᱢ, ᱤᱧ ᱫᱚ ᱢᱟᱹᱫᱟᱹᱲᱤᱭᱟᱹ ᱵᱟᱱᱟᱢ ᱨᱩᱥᱤᱠᱟ, ᱱᱚᱣᱟ ᱠᱚᱫᱚ ᱪᱷᱟᱯᱟ ᱚᱰᱚᱠ ᱟᱠᱟᱱᱟ᱾ ᱱᱤᱛ ᱦᱚᱸᱞᱤᱧ ᱪᱷᱩᱴᱟᱹᱣ ᱟᱠᱟᱱᱟ ᱚᱞ, ᱡᱟᱱᱟᱢ ᱠᱷᱚᱱ ᱜᱚᱡ ᱜᱩᱨ, ᱟᱨ ᱯᱟᱨᱟᱵᱽ ᱯᱩᱱᱟᱹᱭ ᱟᱨ ᱵᱚᱸᱜᱟ ᱵᱩᱨᱩ, ᱟᱨ ᱥᱟᱶᱛᱟ ᱨᱮᱭᱟᱜ ᱟᱹᱨᱤ᱾ ᱱᱤᱭᱟᱹ ᱯᱮᱭᱟ ᱯᱩᱛᱷᱤ ᱱᱤᱛᱚᱝ ᱟᱹᱣᱨᱤ ᱚᱰᱚᱠᱚᱜᱼᱟ᱾ ᱚᱞ ᱫᱚ ᱪᱟᱞᱟᱜ, ᱯᱩᱨᱟᱹᱣ ᱚᱞ ᱪᱟᱞᱟᱜ ᱠᱟᱱ ᱜᱮᱭᱟ, ᱵᱟᱝ ᱯᱩᱨᱟᱹᱣ ᱟᱠᱟᱱᱟ᱾ ᱢᱟᱱᱮ ᱯᱩᱨᱟᱹᱣ ᱞᱮᱠᱟ ᱫᱷᱟᱨᱟ ᱫᱷᱟᱨᱤ ᱜᱮ, ᱢᱟᱱᱮ ᱡᱟᱱᱟᱢ ᱠᱷᱚᱱ ᱜᱚᱡ ᱜᱩᱨ ᱫᱚ ᱚᱞ ᱯᱩᱨᱟᱹᱣ ᱟᱠᱟᱱᱟ᱾ ᱟᱨ ᱱᱚᱣᱟ ᱯᱟᱨᱟᱵᱽ ᱯᱩᱱᱟᱹᱭ ᱵᱚᱸᱜᱟ ᱵᱩᱨᱩ, ᱱᱚᱣᱟ ᱵᱟᱹᱠᱤ ᱢᱮᱱᱟᱜᱼᱟ᱾ ᱟᱨ ᱢᱤᱫᱴᱟᱝ ᱡᱟᱦᱟᱸ ᱞᱤᱧ ᱞᱟᱹᱭᱮᱜᱼᱟ ᱥᱟᱶᱛᱟ ᱟᱹᱨᱤ, ᱚᱱᱟ ᱦᱚᱸ ᱵᱟᱹᱠᱤ ᱢᱮᱱᱟᱜ ᱜᱮᱭᱟ᱾ ᱥᱟᱶᱛᱟ ᱨᱮᱱᱟᱜ ᱟᱹᱨᱤ ᱪᱮᱫ ᱠᱟᱱᱟ, ᱚᱱᱟ ᱦᱚᱸ ᱵᱟᱹᱠᱤ ᱢᱮᱱᱟᱜᱼᱟ᱾ ᱱᱤᱭᱟᱹ ᱡᱟᱦᱟᱸ ᱞᱤᱧ ᱧᱩᱛᱩᱢ ᱠᱮᱜᱼᱟ, ᱡᱚᱲ ᱛᱤᱨᱭᱳ ᱜᱩᱞᱟᱹᱪᱷᱤ ᱵᱟᱱᱟᱢ, ᱪᱤᱛᱟᱹᱨ ᱪᱤᱠᱤ, ᱮᱞᱠᱷᱟ, ᱤᱧ ᱫᱚ ᱢᱟᱹᱫᱟᱹᱲᱤᱭᱟᱹ ᱵᱟᱱᱟᱢ ᱨᱩᱥᱤᱠᱟ, ᱚᱱᱟ ᱠᱚᱫᱚ ᱪᱷᱟᱯᱟ ᱥᱚᱫᱚᱨ ᱟᱠᱟᱱᱟ᱾ ᱱᱚᱣᱟ ᱨᱮ ᱚᱠᱚᱭ ᱠᱚ ᱜᱚᱲᱚ ᱫᱚ ᱚᱠᱚᱭ ᱠᱚ ᱮᱢᱟᱢ ᱠᱟᱱᱟ? ᱜᱚᱲᱚ ᱫᱚ ᱚᱱᱠᱟ ᱫᱚ ᱚᱠᱚᱭᱟᱜ ᱛᱤ ᱛᱮᱦᱚᱸ ᱜᱚᱲᱚ ᱫᱚ ᱵᱟᱹᱧ ᱧᱟᱢ ᱟᱠᱟᱫᱼᱟ᱾ ᱜᱚᱲᱚ ᱫᱚ ᱱᱤᱛᱚᱝ ᱱᱩᱭ ᱤᱧᱤᱡ ᱫᱚᱥᱟᱨ ᱡᱤᱣᱤ ᱡᱩᱨᱤ, ᱩᱱᱤᱭᱟᱜ ᱡᱟᱦᱟᱸ ᱛᱤᱱᱟᱹᱜ ᱜᱷᱮᱸᱴ ᱡᱟᱣᱨᱟ ᱞᱮᱫ, ᱚᱱᱟ ᱠᱚ ᱴᱟᱠᱟ ᱠᱚ ᱡᱚᱲᱟᱣ ᱠᱟᱛᱮ ᱱᱚᱣᱟ ᱫᱚᱞᱤᱧ ᱪᱷᱟᱯᱟ ᱥᱚᱫᱚᱨ ᱠᱮᱜᱼᱟ, ᱡᱚᱲ ᱛᱤᱨᱭᱳ ᱜᱩᱞᱟᱹᱪᱤ ᱵᱟᱱᱟᱢ ᱫᱚ᱾ ᱡᱟᱦᱟᱸ ᱵᱤᱱ ᱢᱮᱱᱟ ᱥᱟᱶᱛᱟ ᱟᱹᱨᱤ ᱨᱮᱭᱟᱜ ᱠᱟᱛᱷᱟ ᱵᱤᱱ ᱨᱚᱲᱮᱜᱼᱟ, ᱥᱟᱶᱛᱟ ᱟᱹᱨᱤ ᱫᱚ ᱟᱹᱵᱤᱱ ᱡᱟᱦᱟᱸ ᱵᱤᱱ ᱵᱟᱲᱟᱭᱟ ᱥᱮ ᱡᱟᱦᱟᱸ ᱠᱷᱚᱱ ᱛᱩᱢᱟᱹᱞ ᱠᱟᱛᱮ ᱵᱤᱱ ᱟᱹᱜᱩ ᱠᱟᱛᱮ ᱵᱤᱱ? ᱵᱟᱝ, ᱱᱚᱣᱟ ᱫᱚ ᱟᱹᱞᱤᱧ ᱛᱮᱫ ᱛᱮ ᱵᱟᱲᱟᱭᱟᱜ ᱡᱤᱱᱤᱥ ᱫᱚ ᱵᱟᱝ ᱠᱟᱱᱟ᱾ ᱱᱚᱣᱟ ᱫᱚ ᱮᱱᱟᱝ ᱦᱟᱯᱲᱟᱢ ᱠᱚ ᱚᱠᱟ ᱞᱮᱠᱟ ᱦᱚᱨ ᱰᱟᱦᱟᱨ ᱠᱚ ᱵᱮᱱᱟᱣ ᱟᱠᱟᱫᱼᱟ, ᱱᱤᱛᱚᱝ ᱚᱱᱟ ᱜᱮ ᱱᱟᱦᱟᱜ ᱥᱟᱡᱟᱣ ᱠᱟᱛᱮ ᱞᱤᱧ ᱤᱭᱟᱹᱭᱟ᱾ ᱚᱱᱟ ᱛᱩᱢᱟᱹᱞ ᱡᱟᱣᱨᱟ ᱠᱟᱛᱮ ᱜᱮ ᱢᱮᱱ ᱜᱟᱱᱚᱜᱼᱟ᱾ ᱚᱱᱟ ᱫᱚ ᱥᱟᱡᱟᱣ ᱥᱟᱺᱦᱤᱡ, ᱵᱮᱥ ᱥᱟᱺᱦᱤᱡ, ᱱᱟᱦᱟᱜ ᱜᱤᱫᱽᱨᱟᱹ ᱠᱚ ᱯᱩᱥᱴᱟᱹᱣ ᱥᱟᱺᱦᱤᱡ ᱠᱚ ᱵᱟᱰᱟᱭ ᱧᱟᱢ ᱫᱟᱲᱮᱭᱟᱜᱼᱟ᱾ ᱡᱮᱢᱚᱱ ᱠᱟᱛᱷᱟ ᱞᱤᱧ ᱢᱮᱱᱟ, ᱧᱩᱛᱩᱢ ᱫᱚᱠᱚ ᱵᱟᱰᱟᱭ ᱜᱮᱭᱟ, ᱢᱟᱱᱮ ᱵᱷᱮᱱᱛᱟ ᱠᱟᱛᱷᱟ ᱛᱮ, ᱚᱠᱟ ᱫᱚᱵᱚᱱ ᱢᱮᱛᱟᱜᱟᱜᱼᱟ ᱚᱱᱚᱞ ᱴᱩᱝᱠᱤ, ᱚᱠᱟ ᱫᱚᱵᱚᱱ ᱢᱮᱛᱟᱜᱟᱜ ᱠᱟᱱᱟ ᱢᱩᱨᱩᱫ ᱵᱷᱤᱴᱩᱣᱟᱹ᱾ ᱟᱫᱚ ᱚᱱᱟ ᱰᱮᱯᱷᱤᱱᱮᱥᱚᱱ ᱠᱟᱛᱮ ᱞᱤᱧ ᱚᱞ ᱠᱟᱜ ᱠᱟᱱᱟ᱾ ᱚᱱᱟ ᱠᱚᱫᱚ ᱢᱤᱫᱴᱮᱱ ᱥᱟᱡᱟᱣ, ᱱᱚᱣᱟ ᱪᱮᱫ ᱠᱟᱱᱟ, ᱵᱷᱮᱱᱛᱟ ᱠᱟᱛᱷᱟ ᱠᱟᱱ ᱠᱷᱟᱱ ᱱᱚᱣᱟ ᱫᱚ ᱪᱮᱫ ᱠᱟᱱᱟ, ᱚᱱᱟ ᱵᱟᱲᱟᱭ ᱟᱹᱰᱤ ᱞᱟᱹᱠᱛᱤᱜ ᱠᱟᱱᱟ᱾ ᱩᱱᱠᱩ ᱠᱚ ᱵᱟᱲᱟᱭ ᱞᱮᱠᱷᱟᱱ, ᱚᱦᱚ, ᱢᱩᱨᱩᱫ ᱵᱷᱤᱴᱩᱣᱟᱹ ᱫᱮᱭᱟ ᱱᱚᱣᱟ ᱠᱚ ᱢᱮᱛᱟᱜᱼᱟ, ᱚᱱᱚᱞ ᱴᱩᱝᱠᱤ ᱫᱚ ᱱᱚᱣᱟ ᱠᱚ ᱢᱮᱛᱟᱜ ᱠᱟᱱᱟ᱾ ᱟᱪᱪᱷᱟ, ᱜᱤᱨᱟᱹ ᱫᱚ ᱱᱚᱰᱮ ᱪᱮᱫ ᱪᱮᱫ ᱞᱟᱜᱟᱜ ᱠᱟᱱᱟ, ᱯᱩᱨᱟᱹ ᱴᱷᱟᱹᱣᱠᱟᱹ ᱫᱷᱟᱨᱟ ᱞᱤᱧ ᱚᱞ᱾ ᱚᱱᱟ ᱢᱟ ᱢᱮᱱᱟᱜ ᱜᱮ, ᱛᱚ ᱩᱱᱠᱩ ᱠᱚ ᱵᱟᱲᱟᱭ ᱧᱟᱢ ᱫᱟᱲᱮᱭᱟᱜ ᱢᱟ, ᱟᱨ ᱟᱵᱚᱨᱮᱱ ᱟᱜᱟᱢ ᱠᱚ ᱱᱟᱦᱟᱜ, ᱟᱵᱚ ᱛᱟᱭᱚᱢ ᱨᱮ ᱡᱟᱦᱟᱸᱭ ᱢᱮᱱᱟᱜ ᱠᱚ, ᱩᱱᱠᱩ ᱠᱚ ᱵᱟᱲᱟᱭ ᱫᱟᱲᱮᱭᱟᱜ ᱢᱟ ᱡᱮ ᱱᱚᱣᱟ ᱠᱚᱫᱚ ᱪᱮᱫ ᱠᱟᱱᱟ ᱢᱮᱱᱛᱮ, ᱱᱚᱝᱠᱟ ᱢᱟᱵᱚᱱ ᱚᱞ ᱜᱤᱰᱤ ᱟᱠᱟᱫ᱾ ᱛᱚ ᱚᱱᱟ ᱠᱚᱫᱚ ᱢᱤᱫᱴᱟᱝ ᱟᱹᱞᱤᱧ ᱫᱚ ᱯᱨᱮᱠᱴᱤᱠᱮᱞ ᱨᱮ ᱯᱟᱸᱡᱟ ᱧᱟᱢ ᱠᱟᱛᱮ, ᱯᱨᱮᱠᱴᱤᱠᱮᱞ ᱪᱮᱫ ᱦᱩᱭᱩᱜ ᱠᱟᱱᱟ, ᱚᱱᱟ ᱧᱮᱞ ᱠᱟᱛᱮ ᱞᱤᱧ ᱚᱞ ᱠᱟᱱᱟ᱾ ᱟᱹᱰᱤ ᱱᱟᱯᱟᱭ ᱠᱟᱛᱷᱟ᱾ ᱦᱳᱭ᱾ ᱟᱫᱚ ᱱᱚᱣᱟ ᱱᱟᱦᱟᱜ ᱦᱳᱭ, ᱱᱚᱜᱼᱚᱭ ᱱᱟᱦᱟᱜ ᱧᱮᱞ ᱵᱤᱱ᱾ ᱯᱟᱦᱴᱟ ᱠᱷᱚᱱ ᱡᱚᱲ ᱛᱤᱨᱭᱳ ᱜᱩᱞᱟᱹᱪᱤ ᱵᱟᱱᱟᱢ᱾ ᱜᱩᱞᱟᱹᱪᱤ ᱵᱟᱱᱟᱢ᱾ ᱜᱩᱞᱟᱹᱪᱤ ᱵᱟᱱᱟᱢ᱾ ᱡᱚᱲ ᱛᱤᱨᱭᱳ ᱜᱩᱞᱟᱹᱪᱤ ᱵᱟᱱᱟᱢ᱾ ᱱᱚᱣᱟ ᱫᱚ ᱥᱮᱨᱮᱧ ᱯᱚᱛᱚᱵ ᱠᱟᱱᱟ ᱥᱮ ᱠᱟᱹᱦᱱᱤ? ᱱᱚᱣᱟ ᱫᱚ ᱥᱮᱨᱮᱧ ᱯᱚᱛᱚᱵ᱾ ᱥᱮᱨᱮᱧ ᱯᱚᱛᱚᱵ᱾ ᱦᱚᱸ, ᱥᱮᱨᱮᱧ ᱜᱮ᱾ ᱴᱳᱴᱟᱞᱤ ᱥᱮᱨᱮᱧ᱾ ᱟᱹᱰᱤ ᱥᱟᱨᱦᱟᱣᱟᱱᱟᱜ, ᱟᱹᱰᱤ ᱟᱹᱰᱤ ᱥᱟᱨᱦᱟᱣ᱾ ᱱᱚᱣᱟ ᱯᱚᱛᱚᱵ ᱠᱚᱵᱤᱱ ᱚᱰᱚᱠᱮᱜᱼᱟ ᱟᱵᱚ ᱥᱟᱶᱛᱟ ᱞᱟᱹᱜᱤᱫ, ᱟᱵᱚᱣᱟᱜ ᱞᱟᱠᱪᱟᱨ ᱞᱟᱹᱜᱤᱫ, ᱟᱵᱚᱣᱟᱜ ᱫᱷᱚᱨᱚᱢ ᱞᱟᱹᱜᱤᱫ᱾ ᱱᱤᱛᱚᱜ ᱱᱚᱣᱟ ᱟᱡᱟᱜ ᱵᱟᱠᱷᱩᱞ ᱨᱮᱜᱮ, ᱢᱟᱱᱚᱛᱟᱱ ᱫᱩᱨᱜᱟᱹ ᱯᱨᱚᱥᱟᱫᱽ ᱢᱩᱨᱢᱩᱣᱟᱜ ᱵᱟᱠᱷᱩᱞ ᱨᱮᱜᱮ ᱱᱚᱜᱼᱚᱭ ᱵᱚᱱ ᱧᱮᱞᱮᱜᱼᱟ, ᱦᱩᱫ ᱦᱩᱫ ᱯᱟᱨᱣᱟ ᱴᱟᱺᱜᱩᱭ ᱢᱮᱱᱟᱜ ᱠᱚᱣᱟ, ᱠᱩᱠᱩᱰᱩᱵᱩᱨ ᱢᱮᱱᱟᱜ ᱠᱚᱣᱟ᱾ ᱟᱫᱚ ᱫᱩᱨᱜᱟᱹ ᱯᱨᱚᱥᱟᱫᱽ ᱜᱚᱢᱠᱮ ᱱᱤᱛᱚᱜ ᱟᱨ ᱢᱤᱫᱴᱟᱝ ᱥᱮᱨᱮᱧ ᱞᱟᱹᱜᱤᱫ, ᱡᱚᱛᱷᱟᱛ ᱫᱷᱟᱨᱟ ᱥᱮᱨᱮᱧ ᱞᱟᱹᱜᱤᱫ ᱱᱮᱦᱚᱨ ᱟᱹᱵᱤᱱ ᱠᱟᱱᱟ᱾ ᱟᱫᱚ ᱡᱟᱭᱦᱳᱠ, ᱟᱹᱞᱤᱧᱟᱜ ᱡᱤᱣᱤ ᱨᱮ ᱥᱮᱨᱮᱧ ᱢᱟ ᱟᱹᱰᱤ ᱨᱚᱠᱚᱢ ᱥᱮᱨᱮᱧ ᱢᱮᱱᱟᱜᱼᱟ, ᱟᱨ ᱵᱟᱹᱲᱛᱤ ᱠᱟᱛᱮ ᱠᱤᱪᱷᱩ ᱜᱟᱱ ᱥᱮᱨᱮᱧ ᱫᱚ ᱟᱹᱞᱤᱧᱟᱜ ᱡᱤᱣᱤ ᱨᱮᱱᱟᱜ ᱠᱟᱛᱷᱟ ᱠᱚᱜᱮᱞᱤᱧ ᱥᱮᱨᱮᱧ ᱟᱠᱟᱫᱼᱟ᱾ ᱟᱫᱚ ᱱᱤᱛᱚᱝ ᱢᱤᱫᱴᱟᱝ ᱱᱚᱣᱟ ᱦᱚᱸ ᱞᱟᱜᱽᱲᱮ ᱠᱟᱱ ᱜᱮᱭᱟ᱾ ᱟᱪᱪᱷᱟ᱾ ᱟᱫᱚ ᱢᱟ ᱮᱱᱠᱷᱟᱱ ᱱᱤᱛᱚᱜ ᱟᱨᱦᱚᱸ ᱫᱚᱥᱟᱨ ᱥᱮᱨᱮᱧ ᱵᱚᱱ ᱟᱸᱡᱚᱢ ᱜᱚᱫ ᱞᱮᱜᱮ᱾ ᱩᱭᱦᱟᱹᱨ ᱜᱤᱭᱟᱹᱧ ᱩᱠᱩ ᱮᱱᱮᱧ, ᱩᱭᱦᱟᱹᱨ ᱜᱤᱭᱟᱹᱧ ᱫᱩᱞᱟᱹᱲ ᱥᱮᱨᱮᱧ, ᱦᱟᱨᱤ ᱛᱤᱧ ᱡᱤᱣᱤ ᱜᱟᱛᱮ ᱫᱚ ᱛᱚᱠᱟᱨᱮ ᱪᱚᱝ ᱢᱮᱱᱟ᱾ ᱦᱟᱨᱤ ᱛᱤᱧ ᱡᱤᱣᱤ ᱜᱟᱛᱮ ᱫᱚ ᱛᱚᱠᱟᱨᱮ ᱪᱚᱝ ᱢᱮᱱᱟ᱾ ᱱᱤᱥᱤᱱ ᱦᱚᱭ ᱫᱚ ᱦᱚᱲᱢᱚ ᱜᱮᱪᱚ ᱛᱟᱢ, ᱥᱟᱠᱟᱢ ᱥᱟᱰᱮ ᱫᱚ ᱟᱲᱟᱝ ᱜᱮᱪᱚ ᱛᱟᱢ, ᱵᱟᱹᱭ ᱵᱟᱹᱭ ᱛᱮ ᱰᱟᱹᱨ ᱫᱚ ᱦᱤᱞᱟᱹᱜᱼᱟ ᱪᱮᱨᱮ ᱤᱧ ᱠᱟᱱᱟ ᱞᱮᱠᱟ᱾ ᱵᱟᱹᱭ ᱵᱟᱹᱭ ᱛᱮ ᱰᱟᱹᱨ ᱫᱚ ᱦᱤᱞᱟᱹᱜᱼᱟ ᱪᱮᱨᱮ ᱤᱧ ᱠᱟᱱᱟ ᱞᱮᱠᱟ᱾